ᱡᱟᱹᱛᱤ ᱫᱷᱚᱨᱚᱢ ᱫᱩᱞᱟᱹᱲ ᱫᱚ ᱯᱟᱪᱮᱫ ᱩᱱᱠᱩᱣᱟᱜ ᱢᱚᱱᱮ ᱨᱮ ᱵᱟᱹᱱᱩᱜ ᱟᱱᱟ᱾ ᱯᱟᱪᱮᱫ ᱥᱟᱶᱛᱟ ᱢᱩᱫᱩᱱ ᱜᱮ ᱰᱷᱤᱞᱚᱝ ᱰᱷᱚᱯᱚᱝ, ᱚᱠᱚᱭ ᱟᱫᱚᱭ ᱢᱟᱱᱟ? ᱚᱱᱟ ᱛᱮᱜᱮ ᱥᱮ ᱧᱮᱞ ᱠᱚᱢ, ᱚᱞᱚᱜ ᱯᱟᱲᱦᱟᱣ ᱵᱟᱹᱜᱤ ᱠᱟᱛᱮ, ᱚᱞᱚᱜ ᱯᱟᱲᱦᱟᱣ ᱵᱟᱹᱜᱤ ᱠᱟᱛᱮ ᱢᱤᱫ ᱵᱟᱨ ᱯᱟᱹᱴᱷᱩᱣᱟᱹ ᱠᱚᱲᱟ ᱠᱩᱲᱤ ᱫᱚᱠᱚ ᱞᱟᱭᱤᱱ ᱟᱠᱟᱜᱼᱟ ᱡᱟᱛᱨᱟ ᱯᱟᱛᱟ ᱛᱮ᱾ ᱟᱨ ᱚᱯᱷᱤᱥ ᱠᱟᱹᱢᱤ ᱵᱟᱹᱜᱤ ᱠᱟᱛᱮ ᱢᱤᱫ ᱵᱟᱨ ᱚᱯᱷᱤᱥ ᱠᱚᱲᱟ ᱫᱚᱠᱚ ᱞᱟᱭᱤᱱ ᱟᱠᱟᱜᱼᱟ ᱯᱟᱹᱣᱨᱟᱹ ᱵᱷᱟᱹᱴᱤ ᱛᱮ᱾ ᱟᱨ ᱞᱚᱵᱚᱭ ᱢᱟᱨᱟᱜ ᱥᱟᱡᱟᱣ ᱠᱟᱛᱮ ᱢᱤᱫ ᱵᱟᱨ ᱥᱟᱱᱛᱟᱲ ᱠᱩᱲᱤ ᱫᱚᱠᱚ ᱞᱟᱭᱤᱱ ᱟᱠᱟᱜᱼᱟ ᱫᱤᱠᱩ ᱠᱚᱲᱟ ᱛᱟᱭᱚᱢ ᱛᱮ᱾ ᱡᱟᱦᱟᱸᱭ ᱠᱚᱠᱚ ᱞᱟᱭᱤᱱ ᱟᱠᱟᱫ ᱩᱱᱠᱩ ᱢᱩᱫᱽᱨᱮ ᱢᱤᱫ ᱦᱚᱲᱤᱧ ᱧᱟᱢ ᱟᱠᱟᱫᱮᱭᱟ, ᱢᱮᱛᱟᱭ ᱠᱟᱹᱱᱟᱹᱧ, "ᱮ ᱵᱩᱰᱷᱤ ᱢᱟᱹᱭ, ᱟᱢ ᱫᱚ ᱮᱱᱛᱮᱫ ᱥᱟᱱᱛᱟᱲ ᱠᱟᱱᱟ, ᱮᱱᱫᱚ ᱥᱟᱱᱛᱟᱲ ᱫᱚ ᱵᱟᱝ ᱡᱩᱴᱟᱹᱜ ᱢᱮᱭᱟ, ᱫᱤᱠᱩ ᱥᱟᱝᱮᱢ ᱫᱩᱞᱟᱹᱲᱤᱜᱼᱟ?" ᱩᱱᱨᱮ ᱢᱮᱛᱟᱧ ᱠᱟᱱᱟ, "ᱮ ᱯᱩᱞᱤᱱᱫᱟ, ᱥᱟᱱᱛᱟᱲ ᱠᱚᱲᱟ ᱫᱚ ᱞᱤᱰᱮ ᱞᱟᱰᱮ, ᱵᱟᱭ ᱡᱚᱜᱟᱣ ᱫᱟᱲᱮᱭᱟᱢᱟ ᱦᱚᱨᱚᱜ ᱵᱟᱸᱫᱮ᱾" ᱥᱟᱹᱨᱤ ᱥᱮ? ᱦᱟᱹᱱᱤ ᱥᱟᱨᱟ ᱜᱷᱟᱹᱲᱤ ᱜᱮ ᱧᱮᱞᱮ ᱢᱮ ᱦᱟᱺᱰᱤ ᱯᱟᱹᱣᱨᱟᱹ ᱨᱮ ᱡᱚᱵᱮ ᱟᱨ ᱡᱚᱵᱮ᱾ ᱚᱱᱟ ᱛᱮᱜᱮ ᱥᱮ ᱤᱧ ᱫᱚ ᱫᱤᱠᱩ ᱠᱚᱲᱟ ᱥᱟᱶᱛᱮ ᱫᱩᱞᱟᱹᱲ ᱜᱟᱰᱟ ᱨᱮ ᱥᱟᱰᱮ ᱵᱮᱰᱮ᱾ ᱟᱨᱦᱚᱸᱭ ᱢᱮᱛᱟᱹᱧ ᱠᱟᱱᱟ, "ᱮ ᱯᱩᱞᱤᱱᱫᱟ, ᱴᱟᱠᱟ ᱜᱮ ᱫᱷᱟᱹᱨᱛᱤ, ᱴᱟᱠᱟ ᱜᱮ ᱫᱩᱱᱤᱭᱟᱹ, ᱴᱟᱠᱟ ᱜᱮ ᱡᱤᱭᱚᱱ ᱜᱟᱹᱰᱤ ᱨᱮᱱᱟᱜ ᱪᱟᱠᱟ᱾"